ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱯᱚᱥᱪᱤᱢ ᱵᱟᱝᱞᱟ ᱡᱟᱠᱟᱛ United Forum of All Adivasi Organization of West Bengal ᱟᱜ ᱦᱚᱦᱚᱛᱮ 12 ᱴᱟᱲᱟᱝ ᱨᱮᱭᱟᱜ ᱡᱟᱦᱟᱸ ᱵᱚᱱᱫᱷ ᱦᱩᱭ ᱮᱱᱟ, ᱚᱱᱟ ᱨᱮᱭᱟᱜ ᱪᱤᱛᱟᱹᱨ ᱯᱚᱱᱚᱛ ᱨᱮᱭᱟᱜ ᱟᱭᱢᱟ ᱠᱚᱬ ᱠᱷᱚᱱ ᱢᱟᱹᱱᱟᱱ ᱠᱷᱚᱵᱚᱨᱤᱭᱟᱹ ᱠᱚᱠᱚ ᱠᱳᱞ ᱟᱠᱟᱫᱟ᱾ ᱫᱮᱞᱟ ᱢᱤᱫ ᱢᱤᱫ ᱛᱮᱵᱚᱱ ᱧᱮᱞ ᱥᱟᱹᱨᱤᱭᱟ᱾ ᱯᱳᱭᱞᱳ ᱛᱮᱵᱚᱱ ᱧᱮᱞ ᱞᱮᱜᱮ ᱵᱟᱸᱠᱩᱲᱟ ᱡᱮᱞᱟ ᱨᱮᱭᱟᱜ ᱥᱟᱨᱮᱝᱜᱟ ᱵᱟᱡᱟᱨ ᱠᱷᱚᱱ ᱢᱟᱹᱱ ᱨᱤᱯᱳᱨᱴᱟᱨ ᱥᱚᱱᱜᱤᱨᱤ ᱦᱮᱢᱵᱨᱚᱢᱟᱜ ᱨᱤᱯᱳᱨᱴ᱾ ᱛᱮᱦᱮᱧᱟᱜ ᱡᱟᱦᱟᱸ ᱵᱟᱝᱞᱟ ᱵᱚᱱᱫᱷ, ᱱᱚᱣᱟ ᱫᱚ ᱛᱮᱦᱮᱧ ᱚᱞ ᱤᱱᱰᱤᱭᱟ ᱥᱟᱱᱛᱟᱲ ᱡᱟᱦᱟᱸ ᱯᱷᱳᱨᱟᱢ, ᱱᱩᱠᱩᱣᱟᱜ ᱫᱳ ᱫᱮᱞᱟ ᱟᱨ ᱱᱚᱣᱟ ᱨᱮ ᱵᱷᱟᱴ ᱢᱩᱞᱩᱠ ᱥᱮ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱮ ᱯᱩᱨᱟᱹᱴᱟᱭ ᱱᱮᱛᱨᱤᱛᱛᱚ ᱨᱮᱫᱚ ᱢᱮᱱᱟᱭᱟ᱾ ᱚᱱᱟᱛᱮ ᱛᱮᱦᱮᱧ ᱱᱚᱣᱟ ᱴᱚᱴᱷᱟ ᱴᱚᱴᱷᱟ ᱱᱚᱣᱟ ᱢᱩᱞᱩᱠ ᱯᱟᱨᱜᱟᱱᱟ ᱠᱚ ᱱᱚᱣᱟ ᱨᱮ ᱱᱮᱛᱨᱤᱛᱛᱚ ᱠᱚ ᱮᱢ ᱮᱫᱟ ᱟᱨ ᱢᱟᱹᱡᱷᱤ ᱠᱚ ᱥᱮ ᱢᱟᱹᱡᱷᱤ ᱵᱟᱵᱟ ᱠᱚ ᱱᱚᱣᱟ ᱨᱮ ᱜᱚᱲᱚ ᱫᱟᱲᱮ ᱠᱚ ᱮᱢ ᱟᱠᱟᱫ ᱛᱮ ᱛᱮᱦᱮᱧᱟᱜ ᱱᱚᱣᱟ 8 ᱛᱟᱹᱨᱤᱠᱷ ᱡᱟᱦᱟᱸ 8ᱮᱭ ᱡᱩᱱ ᱱᱚᱣᱟ ᱵᱟᱝᱞᱟ ᱵᱚᱱᱫᱷ ᱦᱩᱭ ᱥᱟᱹᱨᱤ ᱦᱚᱪᱚᱭ ᱞᱟᱹᱜᱤᱫ ᱱᱟᱯᱟᱭ ᱴᱷᱤᱠ ᱛᱮ, ᱚᱱᱟ ᱞᱟᱹᱜᱤᱫ ᱛᱮ ᱛᱮᱦᱮᱧ ᱟᱞᱮ ᱰᱟᱦᱟᱨ ᱨᱮᱞᱮ ᱟᱬᱜᱚ ᱟᱠᱟᱱᱟ᱾ ᱡᱮ ᱡᱟᱨ ᱯᱨᱚᱛᱛᱮᱠᱴᱟ ᱚᱯᱷᱤᱥ ᱦᱟᱱᱛᱮ ᱱᱟᱛᱮ᱾ ᱟᱫᱚ ᱦᱟᱱᱛᱮ ᱧᱚᱜ ᱯᱮ ᱪᱚᱞᱚ᱾ ᱵᱮᱝᱠ ᱨᱮ ᱠᱤᱪᱷᱩ ᱪᱟᱞᱟᱜ ᱯᱮ, ᱯᱚᱧᱪᱟᱭᱮᱛ ᱨᱮ ᱠᱤᱪᱷᱩ ᱪᱟᱞᱟᱜ ᱯᱮ, ᱟᱨ ᱱᱚᱛᱮ ᱚᱱᱮ ᱯᱳᱥᱴ ᱚᱯᱷᱤᱥ ᱨᱮ ᱠᱤᱪᱷᱩ ᱪᱟᱞᱟᱜ ᱯᱮ, ᱟᱨ ᱟᱞᱮ ᱚᱸᱰᱮ ᱞᱮ ᱪᱟᱞᱟᱜ ᱠᱟᱱᱟ᱾ ᱵᱷᱟᱜᱽ ᱠᱚᱣᱟ ᱵᱚᱱ ᱱᱚᱰᱮ ᱠᱷᱚᱱ᱾ ᱟᱫᱚ ᱟᱵᱚ ᱜᱷᱟᱹᱴᱤ ᱧᱚᱜ ᱯᱮᱥᱮ᱾ ᱦᱮᱸ? ᱚᱱᱟ ᱜᱮᱛᱚ ᱧᱮᱧᱮᱞ ᱞᱮ ᱞᱟᱹᱭᱫᱟ, ᱧᱮᱞ ᱯᱮ᱾ ᱮᱠᱷᱚᱱ ᱮᱥᱮᱱᱥᱤᱭᱟᱞ ᱫᱚ ᱠᱟᱱᱟ ᱵᱤᱰᱤᱳ ᱚᱯᱷᱤᱥ᱾ ᱵᱮᱝᱠ ᱠᱚᱫᱚ ᱵᱚᱱᱫᱚ ᱵᱟᱹᱱᱩᱜᱼᱟ᱾ ᱵᱤᱰᱤᱳ ᱚᱯᱷᱤᱥ ᱪᱮᱫᱟᱜ ᱠᱷᱩᱞᱟᱹᱣ ᱛᱟᱦᱮᱸ ᱠᱟᱱᱟ? ᱩᱱᱫᱤᱱ ᱠᱷᱚᱱᱟᱜ ᱩᱞᱞᱮᱠᱷ ᱢᱮᱱᱟᱜᱼᱟ᱾ ᱟᱨᱮ ᱚᱸᱰᱮ ᱫᱚ ᱟᱵᱚᱣᱟᱜ ᱡᱷᱟᱱᱰᱟ ᱛᱚᱞ ᱛᱟᱦᱮᱸ ᱠᱟᱱᱟ, ᱩᱱᱠᱩ ᱵᱷᱩᱲᱤ ᱠᱮᱫᱟ, ᱩᱱᱠᱩ ᱚᱠᱟ ᱨᱮ ᱵᱟᱠᱚ ᱥᱤᱠᱟᱹᱨ ᱫᱟ? ᱛᱟᱦᱚᱞᱮ ᱟᱫᱚ ᱟᱹᱰᱤ ᱜᱩᱨᱩᱛᱛᱚᱯᱩᱨᱱᱚ ᱵᱚᱱᱫᱷ ᱠᱟᱱᱟ᱾ ᱪᱮᱫᱟᱜ ᱵᱟᱝᱢᱟ ᱱᱩᱠᱩ ᱠᱩᱬᱵᱤ ᱠᱚ, ᱱᱩᱠᱩ ᱮᱥᱴᱤ ᱞᱟᱹᱜᱤᱫ ᱫᱚᱢᱮ ᱠᱚ ᱟᱱᱫᱳᱞᱚᱱ ᱮᱫᱟ᱾ ᱚᱱᱟ ᱟᱱᱫᱳᱞᱚᱱ ᱵᱤᱨᱩᱫᱽᱫᱷᱮ ᱱᱚᱣᱟ ᱵᱚᱱᱫᱷ ᱫᱚ᱾ ᱱᱤᱛᱚᱜ ᱫᱚ ᱵᱟᱸᱠᱩᱲᱟ ᱡᱮᱞᱟ ᱨᱮᱭᱟᱜ ᱯᱤ ᱢᱳᱲ ᱠᱷᱚᱱ রিপোর্টার বীরেন মুর্মু রিপোর্ট। নিশ্চিত করতে 12 ঘন্টার বাংলা বন্ধ সফল করুন। সফল করুন, সফল করুন। কুড়মি মাহাতোকে অনৈতিকভাবে এসটি তালিকায় অন্তর্ভুক্তিকরণের প্রতিবাদে আমাদের সংগ্রাম চলছে, চলবে। চলছে, চলবে। কুড়মি মাহাতোকে অনৈতিকভাবে এসটি তালিকায় অন্তর্ভুক্তিকরণের প্রতিবাদে আমাদের সংগ্রাম চলছে, চলবে। চলছে, চলবে। ᱱᱚᱜᱼᱚᱭ ᱡᱮ ᱵᱟᱝᱞᱟ ᱵᱚᱱᱫᱽ ᱵᱚᱱ ᱫᱚᱦᱚ ᱟᱠᱟᱫᱟ, ᱱᱚᱣᱟ ᱫᱚ ᱠᱩᱲᱵᱤ ᱠᱚ ᱦᱚᱲᱟᱜ ᱡᱷᱚᱛᱚ ᱥᱟᱱᱛᱟᱲ ᱨᱮᱱᱟᱜ ᱡᱷᱚᱛᱚ ᱠᱤᱪᱷᱩ ᱠᱚ ᱨᱮᱡ ᱮᱫ ᱵᱚᱱ ᱛᱮ ᱱᱚᱣᱟ ᱵᱟᱝᱞᱟ ᱵᱚᱱᱫᱽ ᱫᱚ ᱫᱚᱦᱚ ᱦᱩᱭ ᱟᱠᱟᱱᱟ᱾ ᱛᱮᱦᱮᱧ United Forum of All Adivasi Organization ᱦᱚᱦᱚᱛᱮ ᱛᱮᱦᱮᱧ ᱡᱟᱦᱟᱸ ᱥᱟᱨᱟ ᱯᱚᱥᱪᱤᱢ ᱵᱟᱝᱞᱟ ᱵᱮᱯᱤ 12 ᱜᱷᱚᱱᱴᱟ ᱨᱮᱱᱟᱜ ᱵᱟᱝᱞᱟ ᱵᱚᱱᱫᱽ ᱛᱟᱦᱮᱸ ᱠᱟᱱᱟ, ᱚᱱᱟ ᱥᱚᱝᱜᱚᱴᱷᱚᱱᱟᱜ ᱟᱹᱭᱩᱨ ᱛᱮ ᱛᱮᱦᱮᱧ ᱥᱟᱨᱜᱟ ᱢᱩᱞᱩᱠ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱳ ᱡᱩᱣᱟᱹᱱ ᱢᱚᱦᱚᱞ ᱯᱟᱦᱴᱟ ᱠᱷᱚᱱ ᱱᱚᱣᱟ ᱥᱟᱨᱮᱝᱜᱟ ᱢᱩᱞᱩᱠ ᱨᱮᱱᱟᱜ ᱯᱤ ᱢᱳᱲ ᱨᱮ ᱛᱮᱦᱮᱧ ᱱᱚᱣᱟ ᱵᱚᱱᱫᱽ ᱠᱟᱹᱢᱤ ᱦᱚᱨᱟ ᱥᱟᱨ ᱥᱟᱹᱜᱩᱱ ᱮᱱᱟ᱾ ᱟᱵᱚ ᱥᱟᱱᱟᱢ ᱠᱚᱜᱮ ᱵᱚᱱ ᱵᱟᱲᱟᱭᱟ, ᱛᱮᱦᱮᱧ ᱡᱟᱦᱟᱸᱭ ᱚ-ᱟᱹᱫᱤᱵᱟᱹᱥᱤ ᱠᱩᱲᱢᱤ ᱠᱷᱚᱛᱨᱤᱭᱚ ᱛᱮᱦᱮᱧ ᱟᱹᱫᱤᱵᱟᱹᱥᱤ ᱞᱟᱹᱜᱤᱫ ᱡᱮᱵᱷᱟᱵᱮ ᱟᱠᱚ ᱠᱚ ᱟᱱᱫᱳᱞᱚᱱ ᱨᱮᱠᱚ ᱫᱷᱩᱨᱟᱹᱣ ᱠᱟᱱᱟ ᱮᱵᱚᱝ ᱱᱚᱣᱟ ᱨᱮ ᱥᱚᱨᱠᱟᱨᱟᱜ ᱜᱚᱲᱚ ᱥᱚᱯᱚᱦᱚᱫ ᱢᱮᱱᱟᱜᱼᱟ, ᱚᱱᱟ ᱵᱤᱨᱳᱫᱷ ᱨᱮ ᱡᱮ ᱱᱩᱠᱩ ᱚ-ᱟᱹᱫᱤᱵᱟᱹᱥᱤ ᱠᱚ ᱛᱤᱥ ᱦᱚᱸ ᱥᱮ ᱟᱜᱟᱢ ᱫᱤᱱ ᱨᱮ ᱡᱟᱛᱮ ᱟᱞᱚ ᱠᱚ ᱟᱹᱫᱤᱵᱟᱹᱥᱤᱜ ᱢᱟ, ᱚᱱᱟ ᱞᱟᱹᱜᱤᱫ ᱛᱮᱦᱮᱧ 12 ᱜᱷᱚᱱᱴᱟ ᱵᱟᱝᱞᱟ ᱵᱚᱱᱫᱽ ᱛᱟᱞᱟᱛᱮ ᱥᱚᱨᱠᱟᱨ ᱛᱮᱦᱮᱧ ᱞᱮ ᱵᱟᱲᱟᱭ ᱦᱚᱪᱚ ᱠᱮᱫᱮᱭᱟ᱾ ᱱᱤᱛᱚᱜ ᱫᱚᱵᱚᱱ ᱧᱮᱞᱟ ᱦᱩᱜᱽᱞᱤ ᱡᱮᱞᱟ ᱨᱮᱭᱟᱜ ᱯᱟᱺᱰᱩᱣᱟ ᱠᱷᱚᱱ ᱟᱹᱫᱤᱵᱟᱹᱥᱤ ᱯᱨᱮᱥ ᱠᱞᱟᱵᱽ ᱚᱯᱷ ᱵᱮᱝᱜᱚᱞ ᱨᱮᱱ ᱢᱟᱹᱱᱟᱱ ᱥᱚᱦᱮᱫ ᱥᱚᱨᱮᱱ ᱥᱤᱯᱟᱹᱦᱤᱭᱟᱜ ᱨᱤᱯᱳᱨᱴ᱾ 26ᱴᱤ ᱚᱨᱜᱟᱱᱟᱭᱡᱮᱥᱚᱱ ᱟᱛᱮᱫ ᱢᱤᱫᱴᱮᱱ ᱠᱟᱹᱢᱤ ᱦᱚᱨᱟ ᱥᱟᱵ ᱠᱟᱱᱟ, ᱡᱟᱦᱟᱸ ᱫᱚ ᱚ-ᱟᱹᱫᱤᱵᱟᱹᱥᱤ ᱢᱟᱹᱱᱢᱤ ᱠᱚ ᱱᱩᱠᱩ ᱠᱚ ᱟᱹᱫᱤᱵᱟᱹᱥᱤ ᱞᱟᱹᱜᱤᱫᱼᱟ, ᱟᱹᱫᱤᱵᱟᱹᱥᱤ ᱠᱚᱣᱟᱜ ᱡᱳᱲᱳ ᱨᱮ ᱵᱷᱟᱜᱽ ᱠᱚ ᱦᱟᱛᱟᱣ ᱞᱟᱹᱜᱤᱫ ᱛᱮ ᱱᱩᱱ ᱢᱟᱨᱟᱝ ᱢᱤᱫᱴᱮᱱ ᱠᱟᱹᱢᱤ ᱦᱚᱨᱟ ᱥᱟᱵ ᱟᱠᱟᱱᱟ᱾ ᱦᱮᱸ, ᱡᱚᱦᱟᱨ ᱜᱮ᱾ ᱟᱞᱮ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱚᱱᱟ ᱥᱟᱶᱛᱮ ᱥᱟᱹᱨᱤ ᱫᱷᱚᱨᱚᱢ ᱵᱟᱹᱭᱥᱤ, ᱢᱚᱱᱰᱟ ᱥᱚᱢᱟᱡᱽ, ᱥᱟᱶᱛᱟ ᱥᱮᱪᱮᱫ ᱞᱟᱠᱪᱟᱨ ᱥᱮᱢᱞᱮᱫ ᱥᱮ ᱯᱚᱥᱪᱤᱢ ᱵᱟᱝᱞᱟ ᱢᱟᱪᱮᱫ ᱥᱮᱢᱞᱮᱫ, ᱥᱟᱱᱟᱢ ᱠᱚ ᱢᱤᱫ ᱠᱟᱛᱮ ᱛᱮᱦᱮᱧ ᱱᱚᱰᱮ ᱱᱚᱣᱟ ᱞᱚᱞᱚ ᱥᱤᱛᱩᱝ ᱨᱮ ᱡᱟᱣᱨᱟ ᱨᱮᱱᱟᱜ ᱢᱩᱞ ᱩᱫᱽᱫᱮᱥᱥᱚ ᱜᱮ ᱛᱟᱞᱮ ᱱᱚᱣᱟ, ᱟᱵᱚᱣᱟᱜ ᱡᱟᱦᱟᱸ ᱥᱟᱝᱵᱤᱫᱷᱟᱱᱤᱠ ᱡᱟᱦᱟᱸ ᱡᱳᱲᱳ, ᱴᱨᱟᱭᱵᱮᱞ ᱞᱮᱠᱟᱛᱮ ᱥᱮ ᱮᱥᱴᱤ ᱞᱮᱠᱟᱛᱮ ᱡᱟᱦᱟᱸ ᱟᱵᱚᱣᱟᱜ ᱡᱳᱲᱳ, ᱱᱚᱣᱟ ᱡᱳᱲᱳ ᱪᱷᱚᱞ ᱪᱚᱛᱩᱨ ᱠᱚᱣᱥᱚᱞ ᱛᱮ ᱱᱚᱣᱟ ᱡᱳᱲᱳ ᱠᱚ ᱮᱴᱟᱜ ᱮᱴᱟᱜ ᱡᱟᱹᱛᱤ ᱴᱷᱮᱱ ᱱᱚᱣᱟ ᱡᱳᱲᱳ ᱠᱚ ᱵᱷᱟᱠᱨᱟᱭᱮᱫᱟ᱾